ᱱᱩᱠᱤᱱ ᱫᱚᱠᱤᱱ ᱦᱩᱭᱩᱜ ᱠᱟᱱᱟ ᱨᱟᱡᱟ ᱟᱨ ᱨᱟᱹᱱᱤ᱾ ᱠᱚᱞᱮᱡᱽ ᱥᱚᱢᱚᱭ ᱨᱮ ᱱᱩᱠᱤᱱ ᱫᱚᱠᱤᱱ ᱫᱩᱞᱟᱹᱲᱮᱜᱼᱟ᱾ ᱟᱭᱳ, ᱤᱧ ᱫᱚ ᱡᱚᱴᱟᱣ ᱠᱩᱲᱤ ᱛᱮᱠᱚ ᱚᱲᱟᱜ ᱤᱧ ᱪᱟᱞᱟᱜ ᱠᱟᱱᱟ᱾ ᱟᱡ ᱫᱟᱫᱟ ᱦᱟᱜ ᱵᱟᱯᱞᱟ ᱦᱩᱭᱩᱜ ᱠᱟᱱᱟ ᱛᱚ, ᱚᱱᱟᱛᱮ ᱦᱚᱦᱚ ᱟᱠᱟᱫᱤᱧᱟᱭ᱾ ᱫᱷᱤᱱᱟᱹᱝ ᱟᱹᱭᱩᱵ ᱩᱛᱟᱹᱨᱤᱧ ᱨᱩᱣᱟᱹᱲᱟ, ᱟᱨ ᱡᱩᱫᱤ ᱵᱟᱹᱧ ᱨᱩᱣᱟᱹᱲ ᱠᱷᱟᱱ ᱵᱟᱵᱟ ᱥᱟᱞᱟᱜ ᱫᱟᱠᱟ ᱠᱚ ᱡᱚᱢ ᱠᱟᱛᱮ ᱱᱟᱜ ᱡᱟᱹᱯᱤᱫ ᱵᱤᱱ᱾ ᱮ ᱵᱤᱴᱤ, ᱚᱠᱚᱭ ᱡᱚᱴᱟᱣ ᱟᱡ ᱫᱟᱫᱟ ᱦᱟᱜ ᱵᱟᱯᱞᱟ ᱱᱟ ᱦᱩᱭᱩᱜ ᱠᱟᱱᱟ? ᱤᱧ ᱢᱟ ᱱᱚᱣᱟ ᱥᱩᱨ ᱠᱚᱨᱮᱱ ᱡᱚᱴᱟᱣ ᱠᱚ ᱢᱮᱱᱟᱜ ᱠᱚ ᱞᱮᱠᱟ ᱢᱟ ᱵᱟᱹᱧ ᱴᱷᱤᱠᱟᱹᱭᱮᱜᱼᱟ, ᱟᱨ ᱚᱠᱚᱭ ᱠᱚ ᱱᱟ ᱯᱮ ᱪᱟᱞᱟᱜ ᱠᱟᱱᱟ? ᱟᱭᱳ, ᱟᱹᱰᱤ ᱫᱤᱱ ᱨᱮ ᱦᱮᱡ ᱞᱮᱱ ᱫᱚ ᱟᱵᱚ ᱚᱲᱟᱜ, ᱩᱱᱤ ᱟᱡ ᱫᱟᱫᱟ ᱠᱚ ᱵᱟᱯᱞᱟᱭᱮ ᱠᱟᱱᱟ, ᱢᱤᱱᱚᱛᱤ, ᱴᱷᱤᱠᱟᱹᱭᱮ ᱠᱟᱱᱟᱢ ᱪᱮ ᱵᱟᱝ ᱜᱮ? ᱩᱱᱠᱩ ᱚᱲᱟᱜ ᱤᱧ ᱪᱟᱞᱟᱜ ᱠᱟᱱᱟ᱾ ᱟᱹᱰᱤ ᱦᱚᱲ ᱡᱚᱴᱟᱣ ᱞᱮ ᱪᱟᱞᱟᱜ ᱠᱟᱱᱟ, ᱤᱧ ᱮᱠᱞᱟ ᱫᱚ ᱵᱟᱹᱧ ᱪᱟᱞᱟᱜ ᱠᱟᱱᱟ ᱟᱭᱳ᱾ ᱮ ᱵᱤᱴᱤ, ᱦᱳᱭ ᱛᱚᱵᱮ ᱯᱮ ᱪᱟᱞᱟᱜ ᱠᱷᱟᱱ ᱫᱚ ᱞᱟᱜᱮ ᱪᱟᱞᱟᱜ ᱯᱮ, ᱟᱨ ᱫᱷᱤᱱᱟᱹᱝ ᱟᱹᱭᱩᱵ ᱛᱮ ᱨᱩᱣᱟᱹᱲ ᱦᱤᱡᱩᱜ ᱯᱮ, ᱵᱟᱢ ᱦᱤᱡᱩᱜ ᱠᱷᱟᱱ ᱦᱟᱸᱜ ᱟᱢ ᱵᱟᱵᱟᱭ ᱮᱜᱮᱨᱟ᱾ ᱨᱟᱹᱱᱤ ᱫᱚ ᱟᱡ ᱟᱭᱳ ᱠᱮ ᱮᱲᱮ ᱠᱟᱛᱷᱟᱭ ᱞᱟᱹᱭ ᱟᱫᱮ ᱛᱮ ᱟᱡ ᱫᱚ ᱟᱡᱤᱡ ᱫᱩᱞᱟᱹᱲ ᱜᱟᱛᱮ ᱫᱮᱠᱷᱟᱭ ᱪᱟᱞᱟᱣ ᱮᱱᱟ᱾ ᱨᱟᱹᱱᱤ, ᱮᱱᱟᱝ ᱠᱷᱚᱱᱤᱧ ᱛᱟᱺᱜᱤ ᱟᱠᱟᱫ ᱢᱮᱭᱟ᱾ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ, ᱮᱱᱛᱮ ᱨᱮᱦᱚᱸ ᱦᱚᱲ ᱜᱮ ᱵᱟᱢ ᱧᱮᱞᱚᱜ ᱠᱟᱱᱟ᱾ ᱪᱚᱞᱚ, ᱯᱷᱤᱞᱤᱢ ᱧᱮᱞ ᱞᱟᱝ ᱪᱟᱞᱟᱜᱼᱟ᱾ ᱨᱟᱡᱟ, ᱯᱷᱤᱞᱤᱢ ᱧᱮᱞ ᱢᱟᱢ ᱢᱮᱱᱮᱫ ᱜᱮ ᱫᱚ, ᱠᱤᱱᱛᱩ ᱤᱧ ᱯᱷᱤᱞᱤᱢ ᱧᱮᱞ ᱵᱟᱹᱧ ᱥᱮᱱ ᱫᱟᱲᱮᱭᱟᱜᱼᱟ᱾ ᱟᱢ ᱵᱟᱰᱟᱭᱟᱢ, ᱚᱲᱟᱜ ᱨᱮ ᱤᱧ ᱟᱭᱳ ᱠᱮ ᱮᱲᱮ ᱠᱟᱛᱷᱟ ᱞᱟᱹᱭ ᱠᱟᱛᱮᱧ ᱦᱮᱡ ᱟᱠᱟᱱᱟ᱾ ᱤᱧ ᱟᱭᱳ ᱠᱤᱱ ᱞᱟᱹᱭ ᱟᱠᱟᱫᱮᱭᱟ, ᱢᱤᱱᱚᱛᱤ ᱤᱧᱤᱡ ᱡᱚᱴᱟᱣ, ᱩᱱᱤ ᱟᱡ ᱫᱟᱫᱟ ᱦᱟᱜ ᱵᱟᱯᱞᱟ ᱦᱩᱭᱩᱜ ᱠᱟᱱᱟ᱾ ᱟᱨ ᱡᱩᱫᱤ ᱜᱷᱟᱹᱲᱤᱠ ᱦᱩᱭ ᱠᱟᱛᱮᱱ ᱦᱚᱸ ᱚᱲᱟᱜ ᱵᱟᱹᱧ ᱨᱩᱣᱟᱹᱲᱟ, ᱮᱱᱠᱷᱟᱱ ᱫᱚ ᱤᱧ ᱨᱮᱱ ᱡᱚᱴᱟᱣ ᱠᱚ ᱤᱧ ᱵᱟᱵᱟᱭ ᱠᱚᱞ ᱟᱠᱚᱣᱟ᱾ ᱢᱤᱱᱚᱛᱤ, ᱵᱟᱠᱚ ᱮᱜᱮᱨ ᱢᱮᱭᱟ, ᱞᱟᱜᱮ ᱯᱷᱤᱞᱤᱢ ᱧᱮᱞ ᱠᱟᱛᱮᱱ ᱚᱲᱟᱜ ᱛᱮᱞᱟᱝ ᱨᱩᱣᱟᱹᱲ ᱦᱤᱡᱩᱜᱼᱟ᱾ ᱟᱨ ᱡᱩᱫᱤ ᱚᱲᱟᱜ ᱨᱮ ᱤᱧ ᱠᱷᱟᱹᱛᱤᱨ ᱛᱮᱠᱚ ᱫᱟᱞ ᱛᱚᱞ ᱢᱮᱭᱟ, ᱮᱱᱠᱷᱟᱱ ᱥᱟᱸᱜᱮ ᱥᱟᱝ ᱤᱧ ᱠᱚᱞᱟᱹᱧ ᱢᱮ ᱟᱨ ᱤᱧ ᱟᱞᱮ ᱚᱲᱟᱜ ᱛᱮ ᱡᱚᱛᱚ ᱫᱤᱱ ᱞᱟᱹᱜᱤᱫ ᱤᱧ ᱤᱫᱤ ᱢᱮᱭᱟ᱾ ᱨᱟᱡᱟ, ᱛᱮᱦᱮᱧ ᱫᱚ ᱯᱷᱤᱞᱤᱢ ᱧᱮᱞ ᱫᱚ ᱵᱟᱹᱧ ᱪᱟᱞᱟᱜᱼᱟ, ᱟᱨ ᱡᱟᱦᱟᱸ ᱛᱤᱥ ᱞᱟᱹᱭ ᱢᱮ, ᱩᱱ ᱡᱚᱠᱷᱟ ᱯᱷᱤᱞᱤᱢ ᱧᱮᱞᱤᱧ ᱪᱟᱞᱟᱜᱼᱟ᱾ ᱤᱱᱠᱟᱹ ᱜᱮ ᱛᱚᱵᱮ ᱞᱟᱝ ᱠᱟᱛᱷᱟᱜᱼᱟ, ᱱᱤᱛᱚᱜ ᱫᱚ ᱚᱲᱟᱜ ᱛᱤᱧ ᱨᱩᱣᱟᱹᱲᱟ᱾ ᱤᱱᱠᱟᱹ ᱠᱤᱱ ᱠᱟᱛᱷᱟ ᱵᱟᱨᱛᱟ ᱦᱩᱭᱮᱱ ᱯᱚᱨᱮ ᱨᱟᱹᱱᱤ ᱫᱚ ᱚᱲᱟᱜ ᱛᱮ ᱨᱩᱣᱟᱹᱲ ᱦᱮᱡ ᱮᱱᱟᱭ᱾ ᱨᱟᱹᱱᱤ, ᱟᱢ ᱥᱟᱹᱨᱤ ᱥᱟᱹᱨᱤ ᱞᱟᱹᱭ ᱢᱮ, ᱦᱚᱨ ᱫᱷᱟᱨᱮ ᱨᱮ ᱚᱠᱚᱭ ᱠᱚᱲᱟ ᱥᱟᱞᱟᱜ ᱮᱢ ᱠᱟᱛᱷᱟᱜ ᱠᱟᱱᱟ ᱱᱟ? ᱟᱢ ᱵᱟᱨ ᱦᱟᱯᱟ ᱜᱟᱱᱤᱧ ᱫᱟᱞ ᱟᱠᱟᱫ ᱢᱮ ᱠᱷᱟᱱ ᱦᱟᱸᱜ ᱥᱤᱫᱷᱟᱹ ᱱᱚᱰᱮ ᱠᱷᱚᱱᱮᱢ ᱫᱟᱹᱲ ᱜᱚᱫ ᱠᱟᱜᱼᱟ, ᱵᱩᱡᱷᱟᱹᱣ ᱠᱮᱜᱼᱟᱢ ᱦᱮᱸ? ᱭᱳ, ᱚᱠᱟᱨᱮ? ᱚᱠᱚᱭ ᱠᱚᱲᱟ ᱥᱟᱞᱟᱜ? ᱚᱠᱚᱭ ᱠᱚᱲᱟ ᱥᱟᱞᱟᱜ ᱦᱚᱸ ᱛᱚ ᱵᱟᱹᱧ ᱠᱟᱛᱷᱟᱜ ᱠᱟᱱᱟ᱾ ᱟᱨ ᱱᱚᱣᱟ ᱠᱟᱛᱷᱟ ᱫᱚ ᱚᱠᱚᱭ ᱞᱟᱹᱭᱟᱫ ᱢᱮᱭᱟ ᱭᱳ? ᱤᱧ ᱢᱟ ᱵᱟᱯᱞᱟ ᱚᱲᱟᱜ ᱤᱧ ᱪᱟᱞᱟᱣ ᱞᱮᱱ ᱛᱟᱦᱮᱸᱱ᱾ ᱤᱧ ᱜᱮ ᱮᱲᱮ ᱠᱟᱛᱷᱟᱢ ᱞᱟᱹᱭᱟᱹᱧ ᱠᱟᱱᱟ, ᱦᱟᱸ? ᱩᱱᱤ ᱠᱚᱲᱟ ᱥᱟᱶ ᱨᱚᱯᱚᱲᱮᱢ ᱵᱟᱹᱜᱤᱭᱟ ᱪᱮ ᱫᱟᱞᱮᱢ ᱡᱚᱢᱟ? ᱟᱨ ᱛᱤᱥ ᱡᱩᱫᱤ ᱩᱱᱤ ᱠᱚᱲᱟ ᱥᱟᱶ ᱨᱚᱯᱚᱲᱤᱧ ᱧᱮᱞ ᱟᱠᱟᱫ ᱢᱮᱭᱟ ᱪᱮ ᱦᱟᱲᱟᱢ ᱦᱟᱲᱟᱢ ᱴᱷᱮᱱ ᱤᱧ ᱡᱟᱶᱟᱭ ᱠᱟᱢᱟ᱾ ᱨᱟᱱᱤ ᱟᱡ ᱟᱭᱳ ᱜᱮ ᱚᱱᱠᱟᱭ ᱮᱜᱮᱨ ᱠᱮᱫᱮ ᱠᱷᱟᱱ ᱫᱚ ᱨᱟᱱᱤ ᱫᱚᱭ ᱪᱟᱞᱟᱣ ᱮᱱᱛᱮ ᱨᱟᱡᱟ ᱜᱮ ᱡᱚᱛᱚ ᱠᱟᱛᱷᱟᱭ ᱞᱟᱹᱭ ᱟᱫᱮᱭᱟ᱾ ᱛᱟᱯᱚᱨᱮ ᱨᱟᱡᱟ ᱫᱚ ᱨᱟᱱᱤ ᱜᱮ ᱟᱠᱚ ᱚᱲᱟᱜ ᱛᱮ ᱤᱫᱤ ᱠᱮᱫᱮᱭᱟᱭ᱾ ᱟᱭᱳ, ᱵᱟᱹᱦᱩᱧ ᱟᱹᱜᱩ ᱟᱠᱟᱫᱮᱭᱟ᱾ ᱪᱮᱫ ᱮᱢ ᱞᱟᱹᱭ ᱠᱮᱜᱼᱟ ᱵᱮᱴᱟ? ᱟᱢ ᱫᱚ ᱵᱟᱹᱦᱩᱢ ᱟᱹᱜᱩ ᱟᱠᱟᱫᱮᱭᱟ? ᱚᱱᱟᱛᱮ ᱫᱤᱱ ᱜᱮ ᱟᱢ ᱫᱚ ᱠᱚᱞᱮᱡᱽ ᱮᱢ ᱪᱟᱞᱟᱜ ᱠᱟᱱ ᱛᱟᱦᱮᱱ ᱵᱟᱹᱦᱩ ᱯᱟᱱᱛᱮ, ᱦᱮᱸ? ᱤᱱᱟᱹᱜ ᱠᱚᱥᱴᱚ ᱛᱤᱧ ᱚᱞ ᱯᱟᱲᱦᱟᱣ ᱦᱚᱪᱚᱭᱮᱫ ᱢᱮ ᱛᱟᱦᱮᱱ, ᱟᱢ ᱫᱚ ᱵᱟᱹᱦᱩ ᱟᱹᱜᱩ ᱠᱟᱛᱮ ᱚᱲᱟᱜ ᱮᱢ ᱦᱮᱡ ᱟᱠᱟᱱᱟ᱾ ᱨᱟᱡᱟ ᱟᱭᱳ ᱨᱟᱡᱟ ᱜᱮ ᱚᱱᱠᱟᱭ ᱢᱮᱛᱟᱫᱮ ᱨᱮᱦᱚᱸ ᱨᱟᱡᱟ ᱪᱮᱫ ᱦᱚᱸ ᱢᱤᱫ ᱢᱚᱪᱟ ᱡᱚᱵᱟᱵ ᱜᱮ ᱵᱟᱭ ᱨᱩᱣᱟᱹᱲ ᱞᱮᱜᱼᱟ᱾ ᱫᱚᱥᱟᱨ ᱦᱤᱞᱳᱜ ᱥᱮᱛᱟᱜ ᱨᱮ ᱨᱟᱡᱟ ᱟᱭᱳ ᱨᱟᱱᱤ ᱜᱮ ᱢᱮᱛᱟᱭ ᱠᱟᱱᱟᱭ, ᱵᱟᱹᱦᱩ, ᱤᱱᱟᱹᱜ ᱵᱮᱲᱟᱭᱮᱱᱟ, ᱱᱤᱛᱚᱜ ᱵᱤᱱ ᱵᱮᱨᱮᱫ ᱠᱟᱱᱟ, ᱦᱟᱸ? ᱛᱤᱱ ᱨᱮ ᱫᱟᱠᱟ ᱵᱤᱱ ᱪᱚᱸᱫᱟᱭᱟ, ᱛᱤᱱ ᱨᱮ ᱨᱟᱪᱟ ᱵᱤᱱ ᱡᱚᱜᱟ ᱟᱨ ᱛᱤᱱ ᱨᱮ ᱫᱟᱜ ᱠᱚᱵᱤᱱ ᱟᱹᱜᱩᱭᱟ? ᱞᱟᱜᱮ ᱱᱚᱣᱟ ᱠᱚ ᱡᱚᱜ ᱥᱟᱯᱷᱟ ᱠᱟᱛᱮ ᱫᱟᱠᱟ ᱠᱚ ᱤᱥᱤᱱ ᱵᱤᱱ᱾ ᱤᱭᱳ, ᱨᱟᱪᱟ ᱠᱚᱢᱟ ᱞᱤᱧ ᱡᱚᱜ ᱜᱮᱭᱟ, ᱫᱟᱜ ᱠᱚᱦᱚᱸ ᱞᱤᱧ ᱟᱹᱜᱩᱭ ᱜᱮᱭᱟ, ᱠᱤᱱᱛᱩ ᱫᱟᱠᱟ ᱪᱚᱸᱫᱟ ᱢᱟ ᱵᱟᱹᱞᱤᱧ ᱵᱟᱲᱟᱭᱟ, ᱩᱛᱩ ᱪᱚᱸᱫᱟ ᱦᱚᱸ ᱵᱟᱹᱞᱤᱧ ᱵᱟᱲᱟᱭᱟ᱾ ᱪᱮᱫ ᱞᱤᱧ ᱢᱮᱱᱮᱫ ᱛᱟᱦᱮᱱ, ᱫᱟᱠᱟ ᱩᱛᱩ ᱫᱚ ᱟᱹᱵᱤᱱ ᱜᱮ ᱦᱩᱱᱟᱹᱝ ᱵᱤᱱ ᱪᱚᱸᱫᱟ ᱠᱮ ᱠᱷᱟᱱ ᱵᱟᱭ ᱜᱟᱱᱚᱜᱼᱟ? ᱟᱹᱭᱩᱱᱟ, ᱟᱹᱭᱩᱱᱟ, ᱪᱮᱫ ᱵᱤᱱ ᱞᱟᱹᱭ ᱠᱮᱜᱼᱟ? ᱫᱟᱠᱟ ᱩᱛᱩ ᱪᱚᱸᱫᱟ ᱵᱟᱹᱵᱤᱱ ᱵᱟᱲᱟᱭᱟ? ᱮᱱᱛᱮ ᱨᱮᱦᱚᱸ ᱵᱤᱱ ᱡᱟᱶᱟᱭ ᱟᱠᱟᱱᱟ᱾ ᱟᱨ ᱪᱮᱫ ᱵᱤᱱ ᱞᱟᱹᱭ ᱠᱮᱜᱼᱟ? ᱟᱹᱞᱤᱧ ᱫᱟᱠᱟ ᱩᱛᱩ ᱞᱤᱧ ᱪᱚᱸᱫᱟᱭᱟ? ᱢᱟᱱᱮ ᱵᱟᱹᱦᱩ ᱛᱟᱦᱮᱱ ᱛᱩᱞᱩᱡ ᱤᱧ ᱫᱟᱠᱟ ᱩᱛᱩᱧ ᱪᱚᱸᱫᱟᱭᱟ, ᱦᱟᱸ? ᱭᱳ, ᱟᱹᱵᱤᱱ ᱦᱚᱸᱛᱚ ᱱᱚᱣᱟ ᱚᱲᱟᱜ ᱢᱤᱫ ᱫᱤᱱ ᱦᱤᱞᱳᱜ ᱵᱟᱹᱦᱩ ᱠᱟᱛᱮ ᱵᱤᱱ ᱦᱮᱡ ᱟᱠᱟᱱᱟ᱾ ᱟᱹᱵᱤᱱ ᱵᱤᱱ ᱪᱚᱸᱫᱟ ᱞᱮᱠᱷᱟᱱ ᱪᱮᱫ ᱚᱥᱩᱵᱤᱫᱷᱟ ᱦᱩᱭᱩᱜ ᱛᱮ? ᱟᱹᱞᱤᱧ ᱥᱟᱞᱟᱜ ᱵᱤᱱ ᱯᱷᱩᱴᱟᱹᱱᱤ ᱠᱟᱱᱟ, ᱦᱟᱸ? ᱟᱹᱞᱤᱧ ᱴᱷᱮᱱ ᱡᱚᱵᱟᱵ ᱵᱤᱱ ᱨᱩᱣᱟᱹᱲᱮᱜᱼᱟ? ᱡᱟᱦᱟᱸ ᱞᱮᱠᱟ ᱜᱮᱵᱤᱱ ᱪᱚᱸᱫᱟ ᱠᱮᱫ, ᱢᱟ ᱟᱹᱞᱤᱧ ᱫᱚᱞᱤᱧ ᱪᱟᱞᱟᱜ ᱠᱟᱱᱟ᱾ ᱨᱟᱡᱟ ᱟᱭᱳ ᱢᱟ ᱱᱟᱣᱟ ᱱᱟᱣᱟ ᱠᱷᱚᱱ ᱜᱮ ᱮᱜᱮᱨᱤᱧ ᱠᱟᱱᱟᱭ, ᱟᱨᱦᱚᱸᱧ ᱢᱟᱨᱮ ᱞᱮᱱᱠᱷᱟᱱ ᱛᱤᱱᱟᱹᱜ ᱪᱚ ᱱᱟᱦᱟᱜ ᱮᱜᱮᱨᱤᱧᱟ᱾ ᱪᱟᱜ ᱪᱚᱧ ᱡᱟᱶᱟᱭᱮᱱ, ᱟᱞᱮ ᱚᱲᱟᱜ ᱨᱮᱜᱮ ᱟᱹᱰᱤ ᱱᱟᱯᱟᱭᱤᱧ ᱛᱟᱦᱮᱸ ᱠᱟᱱ ᱛᱟᱦᱮᱸᱫ᱾ ᱥᱮᱛᱟᱜ ᱟᱹᱭᱩᱵ ᱱᱚᱰᱮ ᱮᱜᱮᱨᱤᱧ ᱡᱚᱢᱮᱜᱼᱟ᱾ ᱟᱹᱰᱤ ᱡᱳᱨ ᱞᱟᱸᱜᱟ ᱜᱤᱧ ᱵᱩᱡᱷᱟᱹᱣᱮᱜᱼᱟ᱾ ᱛᱤ ᱡᱟᱸᱜᱟ ᱠᱚ ᱰᱟᱸᱰᱟ ᱠᱚ ᱦᱟᱹᱥᱩᱭᱤᱧ ᱠᱟᱱᱟ᱾ ᱟᱨ ᱵᱟᱝᱠᱷᱟᱱ ᱫᱚ ᱢᱤᱫ ᱜᱷᱟᱹᱲᱤᱠ ᱤᱧ ᱜᱤᱛᱤᱡ ᱡᱤᱨᱟᱹᱜᱼᱟ᱾ ᱱᱚᱜᱼᱚᱭ ᱠᱟᱹᱢᱤ ᱠᱚᱦᱚᱸ ᱡᱚᱛᱚᱧ ᱪᱟᱵᱟ ᱟᱠᱟᱜᱼᱟ᱾ ᱵᱟᱝ ᱜᱮ, ᱵᱟᱹᱧ ᱜᱤᱛᱤᱡ ᱡᱤᱨᱟᱹᱜᱼᱟ᱾ ᱜᱤᱛᱤᱡ ᱜᱤᱛᱤᱡ ᱡᱩᱫᱤᱧ ᱡᱟᱹᱯᱤᱫᱟ, ᱚᱠᱟ ᱥᱮᱫ ᱠᱷᱚᱱ ᱤᱧ ᱦᱟᱱᱦᱟᱨ ᱟᱭᱳ ᱦᱮᱡ ᱞᱮᱱᱠᱷᱟᱱ ᱫᱚᱭ ᱢᱮᱱᱟ ᱱᱟᱦᱟᱭ, "ᱜᱤᱛᱤᱡ ᱟᱠᱟᱱᱟᱭ, ᱪᱮᱫ ᱦᱚᱸ ᱵᱟᱭ ᱠᱟᱹᱢᱤ ᱠᱟᱱᱟ᱾" ᱵᱟᱝ ᱜᱮ, ᱵᱟᱹᱧ ᱜᱤᱛᱤᱡᱼᱟ᱾ ᱚᱲᱟᱜ ᱠᱚᱨᱮ ᱪᱮᱫ ᱠᱟᱹᱢᱤ ᱠᱚ ᱢᱮᱱᱟᱜᱼᱟ, ᱚᱱᱟ ᱠᱚᱧ ᱠᱟᱹᱢᱤ ᱪᱟᱵᱟᱭ ᱛᱮ ᱩᱢᱩᱜ ᱤᱧ ᱪᱟᱞᱟᱜᱼᱟ᱾ ᱩᱢᱩᱜ ᱠᱷᱚᱱ ᱦᱮᱡ ᱠᱟᱛᱮᱱ ᱫᱟᱜ ᱠᱚᱧ ᱟᱹᱜᱩᱭᱟ᱾ ᱛᱟᱯᱚᱨᱮ ᱨᱟᱱᱤ ᱫᱚ ᱵᱚᱛᱚᱨ ᱛᱮ ᱵᱟᱭ ᱡᱟᱹᱯᱤᱫ ᱞᱮᱜᱼᱟ᱾ ᱤᱱᱟᱹ ᱯᱚᱨᱮ ᱫᱚ ᱫᱟᱠᱟ ᱚᱲᱟᱜ ᱥᱮᱱᱮ ᱪᱟᱞᱟᱣ ᱮᱱᱟ᱾ ᱫᱷᱤᱱᱟᱹᱝ ᱫᱚ ᱱᱟᱜ ᱰᱷᱮᱝᱠᱚ ᱨᱮ ᱦᱚᱲ ᱠᱚ ᱵᱷᱤᱲᱚᱜᱼᱟ᱾ ᱱᱤᱛᱚᱜ ᱜᱤᱧ ᱪᱟᱞᱟᱜ ᱛᱮ ᱟᱸᱜᱟᱛ ᱨᱮ ᱫᱟᱜ ᱠᱚᱧ ᱟᱹᱜᱩ ᱯᱮᱨᱮᱡ ᱠᱟᱜᱼᱟ᱾ ᱨᱟᱱᱤ ᱫᱟᱜ ᱟᱹᱜᱩ ᱠᱷᱚᱱ ᱨᱩᱣᱟᱹᱲ ᱠᱟᱛᱮᱱ ᱯᱟᱨᱠᱚᱢ ᱨᱮ ᱫᱩᱲᱩᱵ ᱮᱱᱟᱭ ᱟᱨ ᱢᱚᱱᱮ ᱢᱚᱱᱮ ᱛᱮ ᱢᱮᱱᱮᱜᱼᱟᱭ, "ᱤᱧ ᱦᱚᱸ ᱦᱩᱱᱟᱹᱝ ᱤᱧ ᱯᱟᱲᱦᱟᱣ ᱠᱚᱜ ᱠᱷᱟᱱ ᱟᱨ ᱟᱭᱳ ᱵᱟᱵᱟᱣᱟᱜ ᱠᱟᱛᱷᱟᱧ ᱟᱸᱡᱚᱢ ᱠᱮ ᱠᱷᱟᱱ, ᱛᱮᱦᱮᱧ ᱱᱚᱣᱟ ᱦᱟᱞᱚᱛ ᱛᱤᱧ ᱫᱚ ᱵᱟᱭ ᱦᱩᱭ ᱠᱚᱜᱼᱟ᱾ ᱟᱨ ᱱᱚᱝᱠᱟ ᱫᱚ ᱥᱮᱛᱟᱜ ᱠᱷᱚᱱᱟᱜ ᱟᱹᱭᱩᱵ ᱫᱷᱟᱹᱵᱤᱡ ᱠᱟᱰᱟ ᱰᱟᱹᱝᱨᱤ ᱞᱮᱠᱟ ᱠᱷᱟᱴᱟᱣ ᱫᱚ ᱵᱟᱭ ᱯᱟᱲᱟᱣᱟᱜ ᱫᱤᱧᱟ ᱦᱩᱱᱟᱹᱝ᱾" ᱵᱟᱹᱦᱩ, ᱱᱚᱰᱮ ᱫᱚ ᱪᱮᱫ ᱠᱚᱴᱠᱚᱴᱚ ᱵᱤᱱ ᱫᱩᱲᱩᱵ ᱟᱠᱟᱱᱟ? ᱪᱟᱞᱟᱜ ᱛᱮ ᱞᱟᱜᱮ ᱠᱟᱹᱢᱤ ᱵᱤᱱ, ᱵᱟᱹᱴᱤ ᱠᱚ ᱜᱟᱥᱟᱣ ᱢᱮᱱᱟᱜ ᱜᱮᱭᱟ᱾ ᱜᱚᱴᱟ ᱥᱤᱧᱤᱧ ᱠᱟᱹᱢᱤ ᱠᱟᱱ ᱨᱮᱦᱚᱸ, ᱮᱱᱛᱮ ᱨᱮᱦᱚᱸ ᱤᱧ ᱦᱟᱱᱦᱟᱨ ᱟᱭᱳ ᱤᱧᱟᱜ ᱠᱟᱹᱢᱤ ᱜᱮ ᱵᱟᱭ ᱧᱩᱛᱩᱢᱟᱜ ᱠᱟᱱᱟ᱾ ᱢᱤᱫ ᱰᱚᱸᱰᱮᱠᱤᱧ ᱫᱩᱲᱩᱵ ᱛᱷᱤᱨ ᱞᱮᱱᱠᱷᱟᱱ ᱜᱮ ᱮᱜᱮᱨᱤᱧ ᱠᱟᱱᱟᱭ᱾ ᱤᱧ ᱡᱩᱫᱤ ᱛᱮᱦᱮᱧ ᱦᱩᱱᱟᱹᱝ ᱤᱧ ᱡᱟᱱᱟᱢ ᱟᱭᱳ ᱡᱟᱱᱟᱢ ᱵᱟᱵᱟᱣᱟᱜ ᱠᱟᱛᱷᱟ ᱟᱸᱡᱚᱢ ᱠᱟᱛᱮᱧ ᱯᱟᱲᱦᱟᱣ ᱠᱚᱜ ᱠᱷᱟᱱ ᱟᱨ ᱱᱤᱡᱚᱨ ᱡᱟᱸᱜᱟ ᱛᱤᱧ ᱛᱤᱸᱜᱩ ᱠᱮᱴᱮᱡ ᱠᱚᱜ ᱠᱷᱟᱱ, ᱮᱴᱟᱜ ᱦᱚᱲᱟᱜ ᱠᱟᱛᱷᱟ ᱱᱩᱱᱟᱹᱜ ᱟᱸᱡᱚᱢ ᱵᱟᱭ ᱯᱟᱲᱟᱣᱟᱹᱧᱟ ᱦᱩᱱᱟᱹᱝ᱾ ᱤᱧᱟᱜ ᱢᱚᱱᱮ ᱨᱮᱱᱟᱜ ᱠᱚᱥᱴᱚ ᱚᱠᱚᱭᱤᱧ ᱞᱟᱹᱭ ᱫᱟᱲᱮᱭᱟᱠᱚ ᱠᱟᱱᱟ, ᱪᱤᱧ ᱫᱮᱠᱷᱟᱣ ᱫᱟᱲᱮᱭᱟᱠᱚ ᱠᱟᱱᱟ? ᱡᱟᱱᱟᱢ ᱚᱲᱟᱜ ᱦᱚᱸ ᱥᱮᱱ ᱦᱚᱸ ᱵᱟᱹᱧ ᱫᱟᱲᱮᱭᱟᱜ ᱠᱟᱱᱟ᱾ ᱚᱞᱚᱜ ᱯᱟᱲᱦᱟᱜ ᱵᱟᱹᱜᱤ ᱠᱟᱛᱮᱱ ᱚᱠᱚᱭ ᱠᱩᱲᱤ ᱦᱚᱸ ᱟᱞᱚᱯᱮ ᱡᱟᱶᱟᱭᱚᱜᱼᱟ᱾ ᱟᱨ ᱡᱩᱫᱤ ᱚᱞᱚᱜ ᱯᱟᱲᱦᱟᱜ ᱵᱟᱹᱜᱤ ᱠᱟᱛᱮ ᱯᱮ ᱡᱟᱶᱟᱭᱚᱜᱼᱟ ᱪᱮ, ᱡᱤᱵᱚᱱ ᱥᱟᱨᱟ ᱮᱴᱟᱜ ᱦᱚᱲᱤᱱ ᱪᱟᱠᱚᱨ ᱵᱮᱱᱟᱣ ᱠᱟᱛᱮ ᱯᱮ ᱛᱟᱦᱮᱱᱟ᱾ ᱯᱚᱨᱤᱥᱛᱷᱤᱛᱤ ᱵᱟᱫᱽᱫᱷᱚᱭᱮᱫ ᱠᱚᱛᱮ ᱠᱩᱲᱤ ᱡᱟᱶᱟᱭ ᱚᱲᱟᱜ ᱨᱮ ᱫᱟᱞ ᱛᱚᱞ ᱮᱜᱮᱨ ᱡᱚᱛᱚᱣᱟᱜ ᱥᱟᱦᱟᱣ ᱠᱟᱛᱮ ᱠᱚ ᱛᱟᱦᱮᱱ ᱠᱟᱱᱟ᱾ ᱢᱤᱫ ᱫᱷᱟᱣ ᱠᱩᱲᱤ ᱡᱟᱶᱟᱭᱮᱱ ᱯᱚᱨᱮ ᱡᱟᱱᱟᱢ ᱚᱲᱟᱜ ᱨᱮ ᱟᱠᱚ ᱵᱟᱠᱚ ᱫᱚᱦᱚ ᱠᱚᱣᱟ᱾ ᱛᱚᱵᱮ ᱱᱚᱣᱟ ᱠᱟᱹᱦᱱᱤ ᱟᱸᱡᱚᱢ ᱠᱟᱛᱮᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱣᱟᱨᱟ ᱵᱟᱰᱟᱭ ᱦᱚᱪᱚ ᱞᱤᱧ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱛᱮ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾